ᱫᱩᱞᱟᱹᱲᱤᱭᱟᱹ ᱵᱚᱭᱦᱟ ᱟᱨ ᱢᱤᱥᱨᱟ ᱠᱚ, ᱥᱟᱱᱟᱢ ᱠᱚ ᱡᱤᱥᱩ ᱢᱟᱹᱥᱤᱭᱟᱜ ᱧᱩᱛᱩᱢ ᱛᱮ ᱫᱩᱞᱟᱹᱲ ᱡᱚᱦᱟᱨ, ᱡᱚᱭ ᱢᱟᱹᱥᱤ᱾ ᱛᱮᱦᱮᱧᱟᱜ ᱵᱷᱤᱰᱤᱭᱳ ᱢᱩᱪᱟᱹᱫ ᱫᱷᱟᱹᱵᱤᱡ ᱧᱮᱞ ᱞᱟᱹᱜᱤᱫ ᱟᱞᱚᱵᱚᱱ ᱠᱷᱟᱴᱚᱜ ᱢᱟ᱾ ᱟᱭᱢᱟ ᱪᱟᱨᱪ ᱠᱚᱨᱮ ᱧᱮᱞᱚᱜᱚᱜ ᱠᱟᱱᱟ ᱡᱮ ᱥᱟᱹᱦᱤ ᱥᱤᱠᱷᱱᱟᱹᱛ, ᱵᱟᱭᱵᱮᱞ ᱵᱷᱤᱛᱛᱤᱠ ᱥᱤᱠᱷᱱᱟᱹᱛ, ᱥᱟᱣᱩᱱᱰ ᱰᱚᱠᱴᱨᱤᱱ ᱨᱮᱭᱟᱜ ᱚᱵᱷᱟᱵᱽ ᱤᱫᱤ ᱠᱟᱛᱮ ᱵᱤᱥᱣᱟᱹᱥᱤ ᱠᱚᱣᱟᱜ ᱡᱤᱵᱚᱱ ᱨᱮ ᱵᱟᱧᱪᱟᱣ ᱵᱟᱵᱚᱫ ᱨᱮ ᱥᱚᱴᱷᱤᱠ ᱥᱤᱠᱠᱷᱟ ᱵᱟᱹᱱᱩᱜ ᱟᱹᱱᱤᱡ, ᱡᱟᱦᱟᱸ ᱯᱚᱲᱮ ᱨᱮ ᱟᱹᱱ ᱢᱟᱱᱟᱣ ᱵᱟᱵᱚᱫ ᱨᱮᱭᱟᱜ ᱟᱭᱢᱟ ᱠᱚᱱᱯᱷᱤᱭᱩᱡᱚᱱ ᱨᱮ, ᱫᱤᱜᱫᱷᱟᱹ ᱨᱮ ᱢᱮᱱᱟᱜ ᱠᱚᱣᱟ᱾ ᱟᱨ ᱚᱱᱟ ᱥᱟᱞᱟᱜ ᱛᱮ ᱩᱫᱽᱫᱷᱟᱨ ᱵᱟᱝᱢᱟ ᱵᱟᱧᱪᱟᱣ ᱚᱠᱟ ᱞᱮᱠᱟ ᱵᱚᱱ ᱧᱟᱢ ᱠᱮᱭᱟ ᱟᱨ ᱚᱠᱟ ᱞᱮᱠᱟ ᱵᱚᱱ ᱧᱟᱢᱮᱜᱼᱟ, ᱚᱱᱟ ᱨᱮᱭᱟᱜ ᱥᱚᱴᱷᱤᱠ ᱵᱤᱥᱚᱭ ᱵᱟᱠᱚ ᱵᱟᱰᱟᱭᱟ᱾ ᱚᱱᱟ ᱨᱮᱭᱟᱜ ᱠᱟᱨᱚᱱ ᱠᱟᱱᱟ ᱡᱮ ᱟᱱᱴᱨᱮᱱᱰ ᱯᱟᱥᱴᱚᱨ ᱞᱤᱰᱟᱨ ᱯᱨᱚᱵᱷᱩᱣᱟᱜ ᱠᱟᱹᱢᱤ ᱩᱱᱠᱩ ᱦᱚᱛᱮᱛᱮ ᱞᱟᱦᱟᱜ ᱠᱟᱱ ᱜᱮᱭᱟ, ᱢᱮᱱᱠᱷᱟᱱ ᱥᱚᱴᱷᱤᱠ ᱵᱟᱭᱵᱮᱞ ᱵᱷᱤᱛᱛᱤᱠ ᱥᱤᱠᱠᱷᱟ ᱨᱮᱭᱟᱜ ᱚᱵᱷᱟᱵᱽ, ᱜᱳᱞᱢᱟᱞ ᱩᱱᱠᱩᱣᱟᱜ ᱡᱤᱵᱚᱱ ᱨᱮ ᱧᱮᱞᱚᱜᱚᱜᱼᱟ᱾ ᱟᱭᱢᱟ ᱵᱤᱥᱚᱭ ᱨᱮ ᱠᱚᱱᱯᱷᱤᱭᱩᱡᱚᱱ, ᱫᱤᱜᱫᱷᱟᱹ ᱛᱮ ᱯᱮᱨᱮᱡ ᱠᱟᱞᱤᱥᱤᱭᱟ ᱨᱮᱠᱚ ᱯᱚᱨᱤᱱᱚᱛᱚᱭᱮᱫᱼᱟ᱾ ᱛᱮᱦᱮᱧᱟᱜ ᱵᱷᱤᱰᱤᱭᱳ ᱨᱮ ᱡᱟᱦᱟᱸ ᱴᱚᱯᱤᱠ, ᱢᱟᱹᱥᱤ ᱨᱮ ᱵᱟᱧᱪᱟᱣ ᱚᱠᱟ ᱞᱮᱠᱟ ᱵᱚ ᱧᱟᱢᱮᱜᱼᱟ, ᱢᱟᱹᱥᱤ ᱨᱮ ᱵᱟᱧᱪᱟᱣ ᱩᱫᱽᱫᱷᱟᱨ ᱚᱠᱟ ᱞᱮᱠᱟ ᱵᱚ ᱧᱟᱢᱮᱜᱼᱟ, ᱟᱹᱱ ᱢᱟᱱᱟᱣ ᱦᱚᱛᱮᱛᱮ ᱥᱮ ᱫᱟᱭᱟᱛᱮ? ᱟᱹᱱ ᱛᱟᱹᱨᱤ ᱨᱮᱱ ᱵᱤᱥᱣᱟᱹᱥᱤ ᱠᱟᱱᱟ ᱵᱚ ᱥᱮ ᱫᱟᱭᱟ ᱛᱟᱹᱨᱤ ᱨᱮᱱ ᱵᱤᱥᱣᱟᱹᱥᱤ ᱠᱟᱱᱟ ᱵᱚ? ᱟᱭᱢᱟ ᱯᱨᱚᱵᱷᱩ ᱨᱮᱱ ᱜᱩᱛᱤ ᱠᱚ ᱟᱨ ᱵᱤᱥᱣᱟᱹᱥᱤ ᱠᱚ ᱱᱚᱝᱠᱟᱱ ᱥᱤᱠᱷᱱᱟᱹᱛ ᱨᱮᱦᱚᱸ ᱢᱮᱱᱟᱜ ᱠᱚᱣᱟ᱾ ᱟᱹᱱ ᱢᱟᱱᱟᱣ ᱦᱚᱛᱮ ᱛᱮᱦᱚᱸ ᱵᱚ ᱵᱟᱧᱪᱟᱜᱼᱟ ᱟᱨ ᱫᱟᱭᱟᱛᱮ ᱵᱤᱥᱣᱟᱹᱥ ᱦᱚᱛᱮ ᱛᱮᱦᱚᱸ ᱵᱚ ᱩᱫᱽᱫᱷᱟᱨ ᱵᱚ ᱧᱟᱢᱟ, ᱵᱚ ᱵᱟᱧᱪᱟᱜᱼᱟ᱾ ᱢᱮᱱᱠᱷᱟᱱ ᱵᱟᱭᱵᱮᱞ ᱪᱮᱫ ᱮ ᱢᱮᱱᱮᱜᱼᱟ ᱚᱱᱟ ᱵᱟᱵᱚᱫ ᱛᱮ, ᱟᱨ ᱛᱮᱦᱮᱧ ᱚᱱᱟᱜᱮ ᱱᱚᱣᱟ ᱵᱷᱤᱰᱤᱭᱳ ᱨᱮᱵᱚ ᱧᱮᱞᱟ᱾ ᱮᱯᱷᱮᱥᱤ ᱠᱚ ᱞᱟᱹᱜᱤᱫ ᱯᱟᱣᱩᱞ ᱟᱯᱚᱥᱴᱚᱞᱟᱜ ᱪᱤᱴᱷᱤ 2 ᱦᱟᱹᱴᱤᱧ 8 ᱠᱷᱚᱱᱟᱜ 9 ᱵᱚ ᱯᱟᱲᱦᱟᱣᱟ᱾ ᱮᱱᱛᱮ ᱫᱟᱭᱟ ᱛᱮᱯᱮ ᱵᱟᱧᱪᱟᱣ ᱟᱠᱟᱱᱟ ᱵᱤᱥᱣᱟᱹᱥ ᱛᱮ, ᱟᱨ ᱚᱱᱟ ᱫᱚ ᱟᱯᱮ ᱠᱷᱚᱱᱟᱜ ᱫᱚ ᱵᱟᱝ, ᱤᱥᱥᱚᱨᱟᱜ ᱫᱟᱱ ᱠᱟᱱᱟ, ᱟᱨ ᱠᱟᱹᱢᱤ ᱛᱮᱭᱟᱜ ᱦᱚᱸ ᱵᱟᱝ ᱠᱟᱱᱟ, ᱡᱮᱢᱚᱱ ᱚᱠᱚᱭ ᱦᱚᱸ ᱟᱞᱚ ᱠᱚ ᱥᱟᱨᱦᱟᱜ᱾ ᱛᱚ ᱱᱚᱰᱮ ᱥᱟᱯᱷᱟ ᱥᱟᱲᱟ ᱵᱚᱱ ᱧᱮᱞ ᱫᱟᱲᱮᱭᱟᱜ ᱠᱟᱱᱟ ᱡᱮ ᱮᱱᱛᱮ ᱫᱟᱭᱟ ᱛᱮᱯᱮ ᱵᱟᱧᱪᱟᱣ ᱠᱟᱱᱟ ᱵᱤᱥᱣᱟᱹᱥ ᱛᱮ, ᱟᱨ ᱚᱱᱟ ᱫᱚ ᱟᱯᱮ ᱠᱷᱚᱱᱟᱜ ᱫᱚ ᱵᱟᱝ, ᱤᱥᱥᱚᱨᱟᱜ ᱫᱟᱱ ᱠᱟᱱᱟ᱾ ᱛᱚ ᱱᱚᱰᱮ ᱡᱟᱦᱟᱸ ᱯᱟᱣᱩᱞ ᱮᱯᱷᱮᱥᱤ ᱠᱚ ᱞᱟᱹᱜᱤᱫ ᱡᱟᱦᱟᱸ ᱫᱚᱭ ᱚᱞᱟᱠᱚ ᱠᱟᱱᱟᱭ, ᱮᱯᱷᱮᱥᱤ ᱢᱚᱱᱰᱚᱞᱤ ᱛᱮ, ᱡᱮ ᱢᱮᱛᱟ ᱠᱟᱱᱟᱭ ᱡᱮ ᱟᱵᱚᱣᱟᱜ ᱵᱟᱧᱪᱟᱣ ᱡᱟᱦᱟᱸ ᱫᱚ ᱫᱟᱭᱟ ᱛᱮᱵᱚ ᱵᱟᱧᱪᱟᱣ ᱟᱠᱟᱱᱟ ᱟᱨ ᱛᱮᱦᱮᱧ ᱡᱤᱥᱩ ᱢᱟᱹᱥᱤ ᱨᱮ ᱯᱟᱹᱛᱭᱟᱹᱣ ᱦᱚᱛᱮ ᱛᱮ᱾ ᱛᱚ ᱡᱟᱦᱟᱸ ᱵᱟᱧᱪᱟᱣ ᱨᱮᱭᱟᱜ ᱵᱤᱥᱚᱭ ᱱᱚᱰᱮ ᱵᱚᱱ ᱧᱮᱞᱮᱜᱼᱟ, ᱟᱨ ᱟᱵᱚᱣᱟᱜ ᱵᱟᱧᱪᱟᱣ ᱫᱚ ᱤᱥᱚᱨᱟᱜ ᱫᱟᱭᱟᱛᱮ, ᱟᱨ ᱫᱟᱭᱟ ᱠᱷᱟᱹᱛᱤᱨ ᱛᱮ ᱛᱮᱦᱮᱧ ᱱᱚᱰᱮ ᱞᱟᱹᱭᱮᱜᱼᱟ ᱡᱮ ᱱᱚᱣᱟ ᱫᱚ ᱫᱟᱱ ᱠᱟᱱᱟ᱾ ᱟᱨ ᱡᱟᱦᱟᱸ ᱫᱟᱱ ᱞᱟᱹᱜᱤᱫ ᱫᱚ ᱟᱵᱚ ᱪᱮᱫ ᱦᱚᱸ ᱵᱟᱵᱚ ᱪᱤᱠᱟᱹ ᱟᱠᱟᱫᱼᱟ, ᱢᱮᱱᱠᱷᱟᱱ ᱱᱚᱣᱟ ᱫᱚ ᱤᱥᱚᱨᱟᱜ ᱚᱱᱩᱜᱨᱚᱦᱚ ᱫᱟᱭᱟ ᱛᱮᱵᱚ ᱧᱟᱢ ᱟᱠᱟᱫᱼᱟ᱾ ᱚᱱᱟ ᱨᱮᱭᱟᱜ ᱜᱮ 5 ᱯᱚᱫ ᱟᱨ 6 ᱯᱚᱫ ᱵᱚ ᱯᱟᱲᱦᱟᱣᱟ᱾ ᱠᱟᱹᱭ ᱜᱷᱟᱹᱴᱤ ᱛᱮ ᱜᱚᱡ ᱜᱮᱵᱚᱱ ᱛᱟᱦᱮᱸ ᱠᱟᱱ ᱨᱮ ᱢᱟᱹᱥᱤ ᱥᱟᱶᱛᱮ ᱡᱤᱣᱤᱫ ᱠᱮᱫ ᱵᱚᱱᱟᱭ᱾ ᱫᱟᱭᱟ ᱛᱮᱜᱮ ᱯᱮ ᱵᱟᱧᱪᱟᱣ ᱟᱠᱟᱱᱟ᱾ ᱩᱱᱤ ᱥᱟᱶᱛᱮ ᱡᱤᱣᱤᱫ ᱵᱮᱨᱮᱫ ᱠᱮᱫ ᱵᱚᱱᱟ ᱟᱨ ᱥᱟᱶᱛᱮ ᱫᱩᱲᱩᱵ ᱠᱮᱫ ᱵᱚᱱᱟᱭ ᱥᱮᱨᱢᱟ ᱠᱚᱨᱮ ᱢᱟᱹᱥᱤ ᱡᱤᱥᱩ ᱨᱮ᱾ ᱛᱚ ᱱᱚᱰᱮ ᱦᱚᱸ ᱚᱱᱟ ᱜᱮᱵᱚᱱ ᱧᱮᱞᱮᱜᱼᱟ ᱡᱮ ᱫᱟᱭᱟ ᱛᱮᱯᱮ ᱵᱟᱧᱪᱟᱣ ᱟᱠᱟᱱᱟ᱾ ᱮᱯᱷᱮᱥᱤ 1 ᱨᱮᱭᱟᱜ 7 ᱯᱚᱫ ᱵᱚ ᱯᱟᱲᱦᱟᱣ ᱞᱮᱠᱷᱟᱱ ᱦᱚᱸ ᱚᱱᱟ ᱜᱮᱵᱚᱱ ᱧᱟᱢᱟ, ᱚᱱᱮ ᱩᱱᱤ ᱨᱮ ᱩᱱᱤᱭᱟᱜ ᱢᱟᱭᱟᱢ ᱛᱮ ᱪᱷᱟᱰᱟᱣ ᱢᱮᱱᱟᱜ ᱛᱟᱵᱚᱱ ᱜᱷᱟᱹᱴ ᱠᱚ ᱨᱮᱭᱟᱜ ᱤᱠᱟᱹ ᱜᱮ, ᱩᱱᱤᱭᱟᱜ ᱫᱟᱭᱟ ᱨᱮᱭᱟᱜ ᱫᱷᱚᱱ ᱞᱮᱠᱟ᱾ ᱛᱚ ᱱᱚᱰᱮ ᱦᱚᱸᱵᱚᱱ ᱧᱮᱞᱮᱜᱼᱟ ᱡᱮ ᱡᱟᱦᱟᱸ ᱢᱩᱠᱛᱤ ᱪᱷᱟᱰᱟᱣ ᱢᱟᱭᱟᱢ ᱛᱮᱵᱚᱱ ᱧᱟᱢ ᱟᱠᱟᱫ ᱟᱨ ᱡᱟᱦᱟᱸ ᱜᱷᱟᱹᱴ ᱠᱚ ᱚᱯᱨᱟᱫᱷ ᱠᱚ ᱟᱵᱚᱣᱟᱜ ᱤᱠᱟᱹ ᱟᱠᱟᱱᱟ, ᱱᱚᱣᱟ ᱥᱟᱱᱟᱢᱟᱜ ᱩᱱᱤᱭᱟᱜ ᱫᱟᱭᱟ ᱨᱮᱭᱟᱜ ᱫᱷᱚᱱ ᱞᱮᱠᱟ, ᱚᱨᱛᱷᱟᱛ ᱩᱱᱤᱭᱟᱜ ᱫᱟᱭᱟ ᱦᱚᱛᱮ ᱛᱮᱜᱮ᱾ ᱛᱚ ᱱᱚᱰᱮ ᱦᱚᱸ ᱚᱱᱟ ᱵᱤᱥᱚᱭ ᱜᱮᱵᱚᱱ ᱧᱟᱢᱮᱜᱼᱟ ᱡᱮ ᱟᱵᱚᱣᱟᱜ ᱩᱫᱽᱫᱷᱟᱨ ᱵᱟᱝᱢᱟ ᱵᱟᱧᱪᱟᱣ ᱫᱚ ᱛᱮᱦᱮᱧ ᱫᱟᱭᱟ ᱦᱚᱛᱮ ᱛᱮᱜᱮ ᱵᱚ ᱧᱟᱢᱮᱜᱼᱟ᱾ ᱛᱤᱛᱩᱥ ᱞᱟᱹᱜᱤᱫ ᱯᱟᱹᱣᱩᱞ ᱟᱯᱚᱥᱴᱚᱞᱟᱜ ᱪᱤᱴᱷᱤ 3 ᱨᱮᱭᱟᱜ 3 ᱠᱷᱚᱱᱟᱜ 7 ᱵᱚ ᱯᱟᱲᱦᱟᱣᱟ᱾ ᱮᱱᱛᱮ ᱟᱵᱚ ᱦᱚᱸ ᱯᱟᱹᱦᱤᱞ ᱫᱚ ᱵᱮᱵᱩᱡᱽ ᱠᱚ, ᱵᱮᱵᱟᱛᱟᱣ ᱠᱚ, ᱵᱩᱞᱟᱹᱣ ᱦᱚᱪᱚ ᱠᱚ, ᱟᱹᱰᱤ ᱞᱮᱠᱟᱱᱟᱜ ᱵᱟᱹᱲᱤᱡ ᱥᱟᱱᱟ ᱟᱨ ᱦᱟᱸᱥ ᱨᱟᱹᱥᱠᱟᱹ ᱨᱮ ᱜᱚᱞᱟᱢ ᱠᱟᱱ ᱠᱚ, ᱫᱩᱥᱴᱟᱹᱢᱤ ᱟᱨ ᱦᱤᱥᱠᱟᱹ ᱛᱮ ᱫᱤᱱ ᱠᱷᱮᱢᱟᱣ ᱠᱚ, ᱦᱤᱨᱠᱟᱹ ᱦᱚᱪᱚ ᱠᱚ ᱟᱨ ᱟᱵᱚ ᱟᱵᱚᱨᱮ ᱠᱩᱯᱨᱩᱫᱚᱜ ᱠᱚᱵᱚᱱ ᱛᱟᱦᱮᱸ ᱠᱟᱱᱟ᱾ ᱢᱮᱱᱠᱷᱟᱱ ᱟᱵᱚᱨᱮᱱ ᱵᱟᱵᱟᱧᱪᱟᱣᱤᱡ ᱤᱥᱥᱚᱨᱟᱜ ᱥᱩᱥᱴᱚᱵ ᱟᱨ ᱢᱟᱱᱣᱟ ᱫᱩᱞᱟᱹᱲ ᱥᱚᱫᱚᱨᱮᱱ ᱠᱷᱟᱱ, ᱟᱫᱚ ᱵᱚᱱ ᱠᱟᱹᱢᱤ ᱞᱮᱫ ᱫᱷᱚᱨᱚᱢ ᱛᱮᱭᱟᱜ ᱠᱟᱹᱢᱤᱭᱟᱜ ᱠᱚᱛᱮ ᱫᱚ ᱵᱟᱝ, ᱢᱮᱱᱠᱷᱟᱱ ᱟᱡᱟᱜ ᱢᱟᱭᱟ ᱞᱮᱠᱟ ᱛᱮᱜᱮ ᱵᱟᱧᱪᱟᱣ ᱠᱮᱫ ᱵᱚᱱᱟ᱾ ᱯᱷᱮᱨ ᱡᱟᱱᱟᱢ ᱨᱮᱭᱟᱜ ᱩᱢᱛᱮ ᱟᱨ ᱥᱚᱱᱚᱛ ᱡᱤᱣᱤ ᱨᱮᱭᱟᱜ ᱱᱟᱣᱟ ᱟᱹᱨᱩᱛᱮ᱾ ᱚᱱᱮ ᱩᱱᱤ ᱟᱵᱚᱨᱮ ᱟᱥᱟᱢᱵᱷᱮᱲ ᱫᱩᱞ ᱠᱮᱫᱮ ᱟᱵᱚᱨᱮᱱ ᱵᱟᱵᱟᱧᱪᱟᱣᱤᱡ ᱡᱤᱥᱩ ᱢᱟᱹᱥᱤ ᱦᱚᱛᱮᱛᱮ, ᱡᱮᱢᱚᱱ ᱟᱵᱚᱜᱮ ᱩᱱᱤᱭᱟᱜ ᱫᱟᱭᱟ ᱛᱮᱵᱚᱱ ᱫᱷᱚᱨᱚᱢ ᱦᱚᱪᱚᱜ ᱛᱮ ᱡᱟᱭᱡᱩᱜᱽ ᱡᱤᱭᱚᱱ ᱨᱮᱱ ᱟᱹᱫᱟᱹᱭ ᱠᱚᱵᱚᱱ ᱦᱩᱭᱩᱜ ᱟᱸᱥ ᱞᱮᱠᱟᱛᱮ᱾ ᱛᱚ 5 ᱯᱚᱫ ᱡᱮᱛᱮ ᱵᱮᱲᱟ ᱵᱚ ᱯᱟᱲᱦᱟᱣᱮᱜᱼᱟ, ᱚᱸᱰᱮ ᱥᱟᱯᱷᱟ ᱥᱟᱹᱲᱤ ᱵᱚᱱ ᱧᱮᱞ ᱫᱟᱲᱮᱭᱟᱜ ᱠᱟᱱᱟ ᱡᱮ ᱥᱟᱯᱷᱟ ᱥᱟᱹᱯᱷᱤ ᱟᱵᱚ ᱵᱚᱱ ᱠᱟᱹᱢᱤ ᱞᱮᱫ ᱫᱷᱚᱨᱚᱢ ᱛᱮᱭᱟᱜ ᱠᱟᱹᱢᱤᱭᱟᱜ ᱠᱚᱛᱮ ᱫᱚ ᱵᱟᱝ, ᱢᱮᱱᱠᱷᱟᱱ ᱟᱡᱟᱜ ᱢᱟᱭᱟ ᱞᱮᱠᱟ ᱛᱮᱜᱮ ᱵᱟᱧᱪᱟᱣ ᱠᱮᱫ ᱵᱚᱱᱟᱭ᱾ ᱛᱚ ᱱᱚᱰᱮ ᱵᱚᱱ ᱧᱮᱞᱮᱫ ᱡᱮ ᱟᱵᱚᱣᱟᱜ ᱫᱷᱚᱨᱚᱢ ᱠᱚᱨᱚᱢ ᱠᱚᱛᱮ ᱫᱚ ᱵᱟᱝᱟ, ᱢᱮᱱᱠᱷᱟᱱ ᱟᱡᱟᱜ ᱢᱟᱭᱟ ᱞᱮᱠᱟᱛᱮ ᱟᱵᱚ ᱫᱚᱭ ᱵᱟᱧᱪᱟᱣ ᱠᱮᱫ ᱵᱚᱱᱟ᱾ ᱟᱡᱟᱜ ᱫᱟᱭᱟᱛᱮ ᱛᱮᱦᱮᱧ ᱟᱵᱚ ᱵᱟᱧᱪᱟᱣ ᱵᱚᱱ ᱧᱟᱢ ᱠᱮᱜᱼᱟ, ᱡᱟᱦᱟᱸ ᱩᱫᱽᱫᱷᱟᱨ, ᱡᱟᱦᱟᱸ ᱯᱚᱨᱤᱛᱨᱟᱬ ᱵᱚᱱ ᱞᱟᱹᱭᱮᱜᱼᱟ, ᱟᱨ ᱚᱱᱟ ᱫᱚᱵᱚᱱ ᱧᱟᱢ ᱠᱟᱜᱼᱟ ᱛᱮᱦᱮᱧ ᱢᱟᱹᱥᱤᱭᱟᱜ ᱫᱟᱭᱟ ᱦᱚᱛᱮᱛᱮ᱾ ᱛᱚ ᱱᱚᱰᱮ ᱠᱷᱚᱱᱟᱜ ᱡᱟᱦᱟᱸ ᱫᱚ ᱯᱟᱣᱩᱞ ᱱᱚᱣᱟᱭ ᱥᱚᱫᱚᱨᱮᱜᱼᱟ ᱡᱮ ᱥᱟᱹᱨᱤᱜᱮ ᱟᱵᱚᱣᱟᱜ ᱵᱟᱧᱪᱟᱣ ᱫᱚ ᱪᱮᱫ ᱞᱮᱠᱟ ᱦᱩᱭ ᱟᱠᱟᱱᱟ ᱢᱮᱱᱛᱮ, ᱟᱨ ᱵᱟᱧᱪᱟᱣ ᱦᱚᱸ ᱚᱠᱟ ᱞᱮᱠᱟ ᱵᱚ ᱧᱟᱢᱮᱜᱼᱟ ᱢᱮᱱᱛᱮ᱾ ᱞᱩᱠ ᱮ ᱚᱞ ᱟᱠᱟᱫ ᱵᱷᱟᱜᱮ ᱥᱚᱢᱵᱟᱫ 18 ᱨᱮᱭᱟᱜ 9 ᱠᱷᱚᱱᱟᱜ 14 ᱵᱚ ᱯᱟᱲᱦᱟᱣᱟ, ᱡᱤᱥᱩ ᱢᱟᱹᱥᱤ ᱪᱮᱫ ᱮ ᱨᱚᱲᱮᱫᱼᱟ᱾ ᱟᱨ ᱟᱫᱚᱢ ᱟᱫᱚᱢ ᱠᱚ ᱚᱱᱮ ᱟᱠᱚ ᱫᱚ ᱫᱷᱚᱨᱚᱢ ᱜᱮᱭᱟ ᱠᱚ ᱢᱮᱱᱛᱮ ᱠᱚ ᱵᱷᱚᱨᱥᱟᱜ ᱠᱟᱱ ᱟᱨ ᱮᱴᱟᱜ ᱠᱚ ᱫᱚᱠᱚ ᱱᱤᱦᱟᱹᱛᱮᱫ ᱠᱚ ᱛᱟᱦᱮᱸ ᱠᱟᱱ, ᱱᱚᱣᱟ ᱯᱷᱮᱱ ᱞᱟᱹᱭᱟᱫ ᱠᱚᱣᱟ, ᱵᱟᱨ ᱦᱚᱲ ᱠᱚᱭᱡᱚᱝ ᱞᱟᱹᱜᱤᱫ ᱢᱩᱫᱤᱞ ᱛᱮᱠᱤᱱ ᱨᱟᱠᱟᱵ ᱪᱟᱞᱟᱣᱮᱱᱟ᱾ ᱢᱤᱫ ᱫᱚ ᱯᱷᱟᱹᱨᱥᱤ ᱟᱨ ᱮᱴᱟᱜᱤᱡ ᱫᱚ ᱢᱟᱹᱥᱩᱞ ᱩᱴᱷᱟᱹᱭᱤᱡ᱾ ᱩᱱᱤ ᱯᱷᱟᱹᱨᱥᱤ ᱫᱚ ᱛᱤᱸᱜᱩ ᱠᱟᱛᱮ ᱟᱡ ᱢᱚᱱᱮ ᱨᱮ ᱱᱚᱝᱠᱟᱭ ᱠᱚᱭᱮᱱᱟ, "ᱮ ᱤᱥᱚᱨ, ᱜᱩᱱ ᱢᱟᱱᱟᱣ ᱡᱚᱦᱟᱨᱟᱢ ᱠᱟᱹᱱᱟᱹᱧ, ᱟᱨ ᱦᱚᱲ ᱠᱚ ᱞᱮᱠᱟᱧ ᱵᱟᱝ ᱠᱟᱱᱛᱮ, ᱞᱩᱞᱩᱴ ᱠᱚ, ᱵᱮᱫᱷᱚᱨᱚᱢ ᱠᱚ, ᱞᱟᱹᱴᱜᱷᱟᱴ ᱠᱚ, ᱥᱮ ᱧᱩ ᱢᱟᱹᱥᱩᱞ ᱩᱴᱷᱟᱹᱭᱤᱡ ᱞᱮᱠᱟ ᱫᱚᱧ ᱵᱟᱝ ᱠᱟᱱᱟ᱾ ᱦᱟᱯᱛᱟ ᱨᱮ ᱵᱟᱨ ᱪᱷᱚᱴᱤᱧ ᱩᱯᱟᱹᱥ ᱮᱫᱟ, ᱡᱟᱦᱟᱱᱟᱜ ᱠᱚᱜᱮ ᱦᱩᱭᱩᱜ ᱠᱟᱱ ᱛᱤᱧ ᱥᱟᱱᱟᱢᱟᱜ ᱜᱮ 10 ᱦᱟᱹᱴᱤᱧ ᱨᱮᱭᱟᱜ ᱢᱤᱫ ᱦᱟᱹᱴᱤᱧ ᱮᱢᱚᱜ ᱠᱟᱱᱟ᱾" ᱢᱮᱱᱠᱷᱟᱱ ᱢᱟᱹᱥᱩᱞ ᱩᱴᱷᱟᱹᱭᱤᱡ ᱫᱚ ᱯᱷᱟᱨᱟᱠ ᱨᱮ ᱛᱟᱦᱮᱸᱜᱚᱜ ᱠᱟᱱ ᱥᱮᱨᱢᱟ ᱥᱮᱫ ᱵᱮᱸᱜᱮᱫ ᱨᱟᱠᱟᱵ ᱦᱚᱸ ᱵᱟᱭ ᱫᱤᱞ ᱞᱟᱜᱼᱟ᱾ ᱢᱮᱱᱠᱷᱟᱱ ᱠᱚᱲᱟᱢ ᱪᱮᱴᱟᱜ ᱪᱮᱴᱟᱜ ᱛᱮᱭ ᱢᱮᱱ ᱠᱮᱫᱟᱭ, "ᱮ ᱤᱥᱥᱚᱨ, ᱢᱟᱭᱟᱧ ᱢᱮ ᱵᱟᱲᱮ, ᱤᱧ ᱠᱟᱹᱭᱤᱡ ᱫᱚ᱾" ᱢᱮᱛᱟᱯᱮ ᱠᱟᱹᱱᱟᱹᱧ, ᱩᱱᱤ ᱮᱴᱟᱜᱤᱡ ᱵᱟᱝ ᱠᱟᱛᱮ ᱵᱤᱪᱠᱚᱢ ᱱᱩᱭ ᱜᱮ ᱫᱷᱚᱨᱚᱢ ᱦᱚᱪᱚ ᱟᱠᱟᱱ ᱟᱡᱟᱜ ᱚᱲᱟᱜ ᱛᱮ ᱟᱬᱜᱚ ᱪᱟᱞᱟᱣᱮᱱᱟ᱾ ᱮᱱᱛᱮ ᱟᱡᱛᱮ ᱩᱥᱩᱞᱤᱡ ᱢᱤᱫ ᱠᱮ ᱢᱤᱫ ᱦᱚᱲ ᱫᱚᱭ ᱪᱚᱯᱚᱫ ᱦᱚᱪᱚᱜᱼᱟ ᱟᱨ ᱟᱡᱛᱮ ᱪᱚᱯᱚᱫᱤᱡ ᱫᱚᱭ ᱩᱥᱩᱞ ᱦᱚᱪᱚᱜᱼᱟ᱾ ᱱᱚᱰᱮ ᱫᱷᱮᱭᱟᱱ ᱮᱢᱚᱜ ᱨᱮᱭᱟᱜ ᱵᱤᱥᱚᱭ ᱱᱚᱣᱟ ᱠᱟᱱᱟ ᱡᱮ ᱱᱩᱠᱤᱱ ᱯᱷᱟᱹᱨᱤᱥᱤ ᱟᱨ ᱢᱟᱹᱥᱩᱞ ᱩᱴᱷᱟᱹᱭ ᱚᱠᱚᱭ ᱠᱤᱱ ᱫᱷᱟᱨᱢᱤᱠ ᱞᱮᱠᱷᱟᱭᱮᱱᱟ, ᱚᱨᱛᱷᱟᱛ ᱫᱟᱭᱟ ᱠᱤᱱ ᱧᱟᱢ ᱠᱮᱜᱼᱟ? ᱡᱟᱦᱟᱸᱭ ᱱᱤᱡᱮᱨᱟᱜ ᱚᱥᱚᱞ ᱯᱚᱨᱤᱪᱚᱭ ᱵᱟᱰᱟᱭ ᱠᱟᱛᱮ ᱤᱥᱥᱚᱨᱟᱜ ᱢᱟᱭᱟ, ᱚᱨᱛᱷᱟᱛ ᱫᱟᱭᱟ ᱪᱮᱛᱟᱱ ᱨᱮ ᱵᱷᱚᱨᱥᱟᱭᱮᱱᱟ, ᱩᱱᱤᱜᱮ ᱫᱷᱟᱨᱢᱤᱠ ᱢᱮᱱᱛᱮ ᱞᱮᱠᱷᱟᱭᱮᱱᱟᱭ᱾ ᱟᱨ ᱤᱥᱥᱚᱨ ᱩᱱᱤ ᱛᱩᱞᱩᱡ ᱦᱩᱭᱮᱱᱟ, ᱤᱥᱥᱚᱨ ᱟᱛᱟᱝ ᱠᱮᱫᱮᱭᱟ᱾ ᱢᱮᱱᱠᱷᱟᱱ ᱡᱟᱦᱟᱸᱭ ᱱᱤᱡᱮ ᱠᱚ ᱫᱷᱟᱨᱢᱤᱠ ᱦᱚᱲ ᱱᱤᱡᱮ ᱠᱚᱭ ᱞᱮᱠᱷᱟᱜ ᱠᱟᱱ ᱛᱟᱦᱮᱸᱫ, ᱱᱤᱡᱮᱨᱟᱜ ᱫᱷᱚᱨᱚᱢ ᱠᱚᱨᱚᱢ, ᱫᱟᱱ ᱫᱚᱥᱚᱢᱟᱝᱥᱚ ᱨᱮ ᱵᱷᱚᱨᱥᱟᱜ ᱠᱟᱱ ᱟᱨ ᱮᱴᱟᱜ ᱠᱚᱭ ᱱᱤᱦᱟᱹᱛᱮᱫ ᱠᱚ ᱛᱟᱦᱮᱸᱫ, ᱮᱴᱟᱜ ᱠᱚᱭ ᱜᱷᱨᱩᱬᱟᱭᱮᱫ ᱠᱚ ᱛᱟᱦᱮᱸᱫ, ᱩᱱᱤ ᱫᱚ ᱤᱥᱥᱚᱨᱟᱜ ᱫᱟᱭᱟ ᱵᱟᱭ ᱧᱟᱢ ᱞᱟᱜᱼᱟ᱾ ᱟᱹᱱ ᱢᱟᱱᱟᱣ ᱯᱩᱨᱟᱹᱣ ᱠᱩᱨᱩᱢᱩᱴᱩᱭᱮᱫ ᱠᱚ ᱫᱚ ᱛᱮᱦᱮᱧ ᱱᱩᱭ ᱯᱷᱟᱹᱨᱩᱥᱤ ᱦᱚᱲ ᱞᱮᱠᱟ ᱠᱚ ᱯᱚᱨᱤᱬᱚᱛᱚᱜ ᱠᱟᱱᱟ᱾ ᱛᱮᱦᱮᱧ ᱢᱟᱹᱥᱤ ᱦᱚᱲ ᱫᱚ ᱱᱩᱭ ᱢᱟᱹᱥᱩᱞ ᱩᱴᱷᱟᱹᱭᱤᱡ ᱞᱮᱠᱟ ᱦᱩᱭᱩᱜ ᱡᱟᱹᱨᱩᱨᱤ ᱠᱟᱱᱟ, ᱛᱮᱵᱮ ᱵᱟᱧᱪᱟᱣ ᱵᱚ ᱧᱟᱢᱟ, ᱚᱥᱚᱞ ᱩᱫᱽᱫᱷᱟᱨ ᱵᱚ ᱧᱟᱢᱟ᱾ ᱛᱚ ᱱᱚᱰᱮ ᱠᱷᱚᱱᱟᱜ ᱵᱚ ᱵᱩᱡᱷᱟᱹᱣ ᱫᱟᱲᱮᱭᱟᱜ ᱠᱟᱱᱟ, ᱫᱩᱞᱟᱹᱲᱤᱭᱟᱹ ᱵᱚᱭᱦᱟ ᱟᱨ ᱢᱤᱥᱨᱟ ᱠᱚ, ᱡᱮ ᱛᱮᱦᱮᱧ ᱵᱟᱧᱪᱟᱣ ᱞᱟᱹᱜᱤᱫ ᱫᱚ ᱤᱥᱥᱚᱨᱟᱜ ᱫᱟᱭᱟ, ᱚᱨᱛᱷᱟᱛ ᱛᱮᱦᱮᱧ ᱟᱵᱚ ᱠᱚᱣᱟᱜ ᱚᱥᱚᱞ ᱵᱤᱥᱚᱭ ᱟᱵᱚ ᱠᱚ ᱵᱟᱲᱟᱭ ᱫᱚᱨᱠᱟᱨ ᱡᱮ ᱟᱵᱚ ᱫᱚ ᱫᱟᱭᱟ ᱛᱮᱦᱮᱧ ᱧᱟᱢ ᱨᱮᱭᱟᱜ ᱡᱟᱹᱨᱩᱨᱤ ᱠᱟᱱᱟ᱾ ᱵᱟᱝᱢᱟ ᱱᱤᱡᱮᱨᱟᱜ ᱫᱷᱚᱨᱚᱢ ᱠᱚᱨᱚᱢ, ᱱᱤᱡᱮᱨᱟᱜ ᱫᱟᱲᱮ, ᱱᱤᱡᱮᱨᱟᱜ ᱠᱩᱨᱩᱢᱩᱴᱩ, ᱱᱤᱡᱮᱨᱟᱜ ᱵᱩᱫᱷᱤ ᱟᱹᱠᱤᱞ ᱛᱮᱫᱚ ᱛᱤᱥ ᱨᱮᱦᱚᱸ ᱟᱵᱚ ᱫᱚ ᱤᱥᱥᱚᱨᱟᱜ ᱡᱟᱦᱟᱸ ᱫᱟᱱ ᱠᱟᱱᱟ ᱵᱟᱧᱪᱟᱣ, ᱚᱱᱟ ᱟᱵᱚ ᱵᱟᱵᱚ ᱧᱟᱢ ᱫᱟᱲᱮᱭᱟᱜᱼᱟ᱾ ᱚᱱᱟ ᱫᱚ ᱤᱥᱥᱚᱨᱟᱜ ᱜᱤᱯᱷᱴ ᱠᱟᱱᱟ, ᱤᱥᱥᱚᱨᱟᱜ ᱫᱟᱱ ᱠᱟᱱᱟ, ᱟᱨ ᱚᱱᱟ ᱫᱚ ᱟᱵᱚ ᱠᱚ ᱟᱛᱟᱝ ᱦᱩᱭᱩᱜ ᱛᱟᱵᱚᱣᱟ᱾ ᱟᱨ ᱚᱱᱟ ᱞᱟᱹᱜᱤᱫ ᱫᱚ ᱪᱮᱫ ᱦᱚᱸ ᱵᱟᱵᱚ ᱪᱤᱠᱟᱹ ᱟᱠᱟᱫᱼᱟ᱾ ᱟᱨ ᱚᱱᱟ ᱞᱟᱹᱜᱤᱫ ᱛᱮ ᱛᱮᱦᱮᱧ ᱟᱵᱚ ᱠᱚᱫᱚ ᱟᱵᱚᱣᱟᱜ ᱫᱟᱭᱟ ᱛᱮᱜᱮ, ᱤᱥᱥᱚᱨᱟᱜ ᱫᱟᱭᱟ ᱛᱮᱜᱮ ᱵᱚ ᱧᱟᱢᱮᱫ ᱠᱷᱟᱹᱛᱤᱨ ᱛᱮ ᱛᱮᱦᱮᱧ ᱟᱵᱚ ᱠᱚ ᱤᱥᱥᱚᱨ ᱟᱨ ᱛᱤᱱᱟᱹᱜ ᱜᱮ ᱟᱵᱚ ᱠᱚ ᱥᱟᱨᱦᱟᱣ ᱞᱟᱹᱠᱛᱤ ᱠᱟᱱᱟ᱾ ᱵᱟᱝ ᱫᱚ ᱛᱮᱦᱮᱧ ᱟᱵᱚᱣᱟᱜ ᱱᱚᱣᱟ ᱫᱷᱟᱹᱨᱛᱤ ᱨᱮ ᱵᱟᱧᱪᱟᱣ ᱠᱷᱟᱹᱛᱤᱨ ᱛᱮ ᱜᱷᱚᱢᱚᱸᱰ ᱱᱚᱣᱟ ᱵᱟᱝ ᱨᱟᱠᱟᱵᱚᱜ ᱡᱟᱹᱨᱩᱨᱤ ᱠᱟᱱᱟ ᱡᱮ ᱛᱮᱦᱮᱧ ᱱᱤᱡᱮᱨᱟᱜ ᱠᱩᱨᱩᱢᱩᱴᱩ ᱛᱮ᱾ ᱛᱚ ᱠᱩᱠᱞᱤ ᱨᱟᱠᱟᱵᱼᱟ, ᱡᱤᱥᱩ ᱢᱟᱹᱥᱤᱭᱟᱜ ᱫᱟᱭᱟᱛᱮ ᱩᱫᱽᱫᱷᱟᱨ ᱵᱚ ᱧᱟᱢᱮᱫ ᱠᱟᱱ ᱠᱷᱟᱱ ᱟᱹᱱ ᱪᱮᱫ ᱵᱟᱵᱚ ᱢᱟᱱᱟᱣᱟ? ᱵᱮᱵᱚᱥᱛᱷᱟ ᱪᱮᱫ ᱵᱟᱵᱚ ᱢᱟᱱᱟᱣᱟ? ᱱᱚᱣᱟ ᱞᱟᱹᱜᱤᱫ ᱦᱚᱸ ᱟᱵᱚ ᱠᱚ ᱵᱩᱡᱷᱟᱹᱣ ᱦᱩᱭᱩᱜᱼᱟ ᱥᱚᱴᱷᱤᱠ ᱞᱮᱠᱟᱛᱮ᱾ ᱡᱟᱦᱟᱸ ᱢᱚᱨᱟᱞ ᱞᱚ, ᱱᱳᱭᱛᱤᱠ ᱵᱮᱵᱚᱥᱛᱷᱟ, ᱡᱟᱦᱟᱸ ᱫᱚ ᱤᱥᱥᱚᱨ ᱵᱟᱵᱟᱭ ᱮᱢ ᱞᱟᱜ ᱛᱟᱦᱮᱸᱫ, ᱚᱱᱟ ᱫᱚᱵᱚ ᱢᱟᱱᱟᱣᱟ, ᱢᱮᱱᱠᱷᱟᱱ ᱵᱟᱧᱪᱟᱣ ᱞᱟᱹᱜᱤᱫ ᱫᱚ ᱵᱟᱵᱚ ᱢᱟᱱᱟᱣᱟ᱾ ᱵᱟᱧᱪᱟᱣ ᱟᱠᱟᱱ ᱠᱷᱟᱹᱛᱤᱨ ᱛᱮ, ᱚᱨᱛᱷᱟᱛ ᱩᱫᱽᱫᱷᱟᱨ ᱵᱚ ᱧᱟᱢ ᱟᱠᱟᱫ ᱠᱷᱟᱹᱛᱤᱨ ᱛᱮᱵᱚ ᱢᱟᱱᱟᱣᱟ, ᱟᱨ ᱚᱱᱟ ᱦᱚᱸ ᱫᱩᱞᱟᱹᱲ ᱛᱮ, ᱡᱚᱵᱚᱨᱫᱚᱥᱛᱤ ᱫᱚ ᱵᱟᱝᱟ᱾ ᱟᱹᱱ ᱛᱟᱹᱨᱤ ᱨᱮᱱ ᱫᱚᱵᱚ ᱵᱟᱝ ᱠᱟᱱᱟ, ᱱᱤᱛᱚᱜ ᱫᱚ ᱫᱟᱭᱟ ᱛᱟᱹᱨᱤ ᱨᱮᱱ ᱠᱟᱱᱟ ᱵᱚ᱾ ᱱᱚᱣᱟ ᱞᱟᱦᱟᱨᱮ ᱡᱟᱦᱟᱸ ᱵᱷᱤᱰᱤᱭᱳᱧ ᱟᱯᱞᱳᱰ ᱟᱠᱟᱫᱼᱟ, ᱚᱱᱟ ᱚᱸᱰᱮ ᱠᱷᱚᱱᱟᱜ ᱦᱚᱸ ᱟᱹᱱ ᱨᱮᱭᱟᱜ ᱵᱟᱵᱚᱫ ᱛᱮ ᱢᱤᱫ ᱵᱟᱨ ᱠᱟᱛᱷᱟ ᱯᱮ ᱵᱟᱰᱟᱭ ᱫᱟᱲᱮᱭᱟᱜᱼᱟ᱾ ᱛᱚ ᱚᱸᱰᱮ ᱠᱷᱚᱱᱟᱜ ᱵᱚ ᱟᱸᱡᱚᱢ ᱠᱟᱛᱮ ᱵᱚ ᱪᱮᱫ ᱫᱟᱲᱮᱭᱟᱜᱼᱟ᱾ ᱛᱚ ᱫᱩᱞᱟᱹᱲᱤᱭᱟᱹ ᱵᱚᱭᱦᱟ ᱟᱨ ᱢᱤᱥᱨᱟ ᱠᱚ, ᱱᱚᱣᱟ ᱵᱷᱤᱰᱤᱭᱳ ᱠᱟᱹᱯᱷᱤ ᱡᱤᱞᱤᱧ ᱦᱩᱭ ᱫᱟᱲᱮᱭᱟᱜᱼᱟ᱾ ᱛᱚ ᱛᱚᱛᱷᱟᱯᱤ ᱢᱩᱪᱟᱹᱫ ᱫᱷᱟᱹᱵᱤᱡ ᱛᱮ ᱧᱮᱞ ᱞᱟᱹᱜᱤᱫ ᱛᱮ ᱠᱩᱨᱩᱢᱩᱴᱩᱭ ᱛᱟᱵᱚᱱ ᱯᱮ᱾ ᱵᱟᱭᱵᱮᱞ ᱨᱮ ᱥᱯᱚᱥᱴ ᱵᱷᱟᱵᱽ ᱨᱮᱵᱚᱱ ᱧᱮᱞ ᱠᱮᱜᱼᱟ ᱡᱮ ᱟᱵᱚ ᱡᱟᱦᱟᱸ ᱫᱚ ᱟᱵᱚᱣᱟᱜ ᱵᱟᱧᱪᱟᱣ ᱫᱟᱭᱟ ᱛᱮᱵᱚ ᱧᱟᱢᱮᱜᱼᱟ ᱢᱮᱱᱛᱮ᱾ ᱢᱮᱱᱠᱷᱟᱱ ᱡᱟᱦᱟᱸ ᱛᱤᱱᱟᱹᱜ ᱟᱹᱱ ᱢᱟᱱᱟᱣ ᱠᱟᱛᱮ ᱫᱷᱚᱨᱚᱢ ᱞᱮᱠᱷᱟ ᱵᱚ ᱠᱩᱨᱩᱢᱩᱴᱩᱭᱮᱫ ᱠᱚ, ᱵᱟᱝᱢᱟ ᱵᱟᱧᱪᱟᱣ ᱞᱟᱹᱜᱤᱫ ᱵᱚ ᱠᱩᱨᱩᱢᱩᱴᱩᱭᱮᱫ ᱠᱚ, ᱩᱱᱠᱩ ᱦᱚᱸ ᱢᱤᱫ ᱵᱟᱨ ᱠᱟᱛᱷᱟ ᱡᱮ ᱱᱚᱣᱟ ᱟᱵᱚ ᱥᱟᱱᱟᱢ ᱠᱚ ᱵᱩᱡᱷᱟᱹᱣ ᱞᱟᱹᱠᱛᱤ ᱠᱟᱱᱟ ᱡᱮ ᱵᱟᱭᱵᱮᱞ ᱪᱮᱫ ᱮ ᱨᱚᱲᱮᱫᱼᱟ ᱢᱮᱱᱛᱮ᱾ ᱜᱟᱞᱟᱛᱤ 5 ᱨᱮᱭᱟᱜ 4 ᱯᱚᱫ ᱮ ᱥᱚᱫᱚᱨᱮᱜᱼᱟ, ᱟᱯᱮ ᱟᱹᱱᱛᱮ ᱫᱷᱚᱨᱚᱢ ᱦᱚᱪᱚ ᱯᱮ ᱢᱚᱱᱮᱭᱮᱫ ᱠᱟᱱ ᱠᱚᱫᱚ ᱢᱟᱹᱥᱤ ᱠᱷᱚᱱ ᱯᱮ ᱜᱮᱫ ᱵᱷᱮᱜᱟᱨ ᱟᱠᱟᱱᱟ, ᱫᱟᱭᱟ ᱠᱷᱚᱱ ᱯᱮ ᱧᱩᱨ ᱟᱠᱟᱱᱟ᱾ ᱛᱚ ᱫᱩᱞᱟᱹᱲᱤᱭᱟᱹ ᱵᱚᱭᱦᱟ ᱢᱤᱥᱨᱟ ᱠᱚ, ᱱᱚᱰᱮ ᱵᱟᱭᱵᱮᱞ ᱪᱮᱫ ᱮ ᱨᱚᱲᱮᱫᱼᱟ, ᱟᱵᱚ ᱠᱚ ᱫᱷᱮᱭᱟᱱ ᱥᱟᱞᱟᱜ ᱛᱮᱵᱚ ᱟᱸᱡᱚᱢ ᱢᱟ᱾ ᱟᱯᱮ ᱟᱹᱱᱛᱮ ᱫᱷᱚᱨᱚᱢ ᱦᱚᱪᱚᱜ ᱯᱮ ᱢᱚᱱᱮᱭᱮᱫ ᱠᱟᱱ ᱠᱚ, ᱚᱨᱛᱷᱟᱛ ᱛᱮᱦᱮᱧ ᱟᱹᱱ ᱢᱟᱱᱟᱣ ᱛᱮ ᱛᱮᱦᱮᱧ ᱡᱟᱦᱟᱸ ᱛᱤᱱᱟᱹᱜ ᱟᱵᱚ ᱠᱚ ᱟᱹᱱ ᱢᱟᱱᱟᱣ ᱠᱩᱨᱩᱢᱩᱴᱩ ᱦᱚᱛᱮ ᱛᱮ ᱟᱵᱚ ᱛᱮᱦᱮᱧ ᱥᱮᱨᱢᱟ ᱨᱟᱡᱽ ᱥᱮᱴᱮᱨᱚᱜ ᱥᱟᱱᱟᱭᱮᱫ ᱵᱚ, ᱵᱟᱝᱢᱟ ᱛᱮᱦᱮᱧ ᱢᱟᱹᱥᱤ ᱴᱷᱮᱱ ᱥᱮᱴᱮᱨᱚᱜ ᱥᱟᱱᱟᱭᱮᱫ ᱵᱚ, ᱩᱱᱠᱩ ᱦᱚᱲ ᱠᱚ ᱱᱚᱣᱟ ᱠᱟᱛᱷᱟᱭ ᱞᱟᱹᱭ ᱟᱠᱚ ᱠᱟᱱᱟ ᱡᱮ ᱟᱯᱮ ᱟᱹᱱᱛᱮ ᱫᱷᱚᱨᱚᱢ ᱦᱚᱪᱚᱜ ᱯᱮ ᱢᱚᱱᱮᱭᱮᱫ ᱠᱟᱱ ᱠᱚᱫᱚ ᱢᱟᱹᱥᱤ ᱠᱷᱚᱱ ᱯᱮ ᱜᱮᱫ ᱵᱷᱮᱜᱟᱨ ᱟᱠᱟᱱᱟ᱾ ᱛᱚ ᱛᱮᱦᱮᱧ ᱟᱹᱱ ᱢᱟᱱᱟᱣ ᱛᱮᱦᱮᱧ ᱢᱟᱹᱥᱤ ᱴᱷᱮᱱ ᱠᱷᱚᱱᱟᱜ ᱟᱵᱚ ᱠᱚᱭ ᱜᱮᱫ ᱵᱷᱮᱜᱟᱨᱮᱫ ᱵᱚᱭ, ᱚᱨᱛᱷᱟᱛ ᱛᱮᱦᱮᱧ ᱢᱟᱹᱥᱤ ᱴᱷᱮᱱ ᱫᱚ ᱵᱟᱵᱚ ᱥᱮᱴᱮᱨ ᱫᱟᱲᱮᱭᱟᱜ ᱠᱟᱱᱟ᱾ ᱟᱨ ᱱᱚᱣᱟ ᱠᱟᱛᱷᱟᱭ ᱨᱚᱲᱮᱫᱼᱟ ᱡᱮ ᱫᱟᱭᱟ ᱠᱷᱚᱱ ᱯᱮ ᱧᱩᱨ ᱟᱠᱟᱱᱟ, ᱚᱨᱛᱷᱟᱛ ᱛᱮᱦᱮᱧ ᱫᱟᱭᱟ ᱫᱚ ᱟᱯᱮ ᱨᱮ ᱵᱟᱹᱱᱩᱜ ᱟᱹᱱᱤᱡ᱾ ᱛᱚ ᱫᱩᱞᱟᱹᱲᱤᱭᱟᱹ ᱵᱚᱭᱦᱟ ᱢᱤᱥᱨᱟ ᱠᱚ, ᱱᱚᱣᱟ ᱯᱚᱫ ᱯᱩᱨᱟᱹᱯᱩᱨᱤ ᱠᱞᱤᱭᱟᱨ ᱮ ᱮᱢᱚᱜ ᱠᱟᱱᱟ ᱡᱮ ᱛᱮᱦᱮᱧ ᱟᱵᱚ ᱟᱹᱱ ᱯᱞᱟᱥ ᱫᱟᱭᱟ ᱵᱟᱨᱭᱟ ᱫᱚ ᱟᱵᱚᱣᱟᱜ ᱡᱤᱵᱚᱱ ᱨᱮ ᱵᱟᱵᱚ ᱞᱟᱹᱜᱩ ᱫᱟᱲᱮᱭᱟᱜᱼᱟ᱾ ᱛᱮᱦᱮᱧ ᱟᱹᱱ ᱢᱟᱱᱟᱣ ᱠᱩᱨᱩᱢᱩᱴᱩ ᱠᱟᱛᱮ ᱟᱵᱚ ᱛᱮᱦᱮᱧ ᱵᱟᱧᱪᱟᱣ ᱵᱟᱵᱚ ᱧᱟᱢ ᱫᱟᱲᱮᱭᱟᱜᱼᱟ᱾ ᱢᱮᱱᱠᱷᱟᱱ ᱱᱚᱰᱮ ᱞᱟᱹᱭᱮᱜᱼᱟ, ᱡᱩᱫᱤ ᱟᱹᱱ ᱯᱩᱨᱟᱹᱣ ᱯᱮ ᱠᱩᱨᱩᱢᱩᱴᱩᱭᱮᱫ ᱠᱷᱟᱱ, ᱛᱮᱦᱮᱧ ᱢᱟᱹᱥᱤ ᱠᱷᱚᱱᱟᱜ ᱯᱮ ᱜᱮᱫ ᱵᱷᱮᱜᱟᱨ ᱟᱠᱟᱱᱟ ᱟᱨ ᱫᱟᱭᱟ ᱠᱷᱚᱱᱟᱜ ᱯᱮ ᱧᱩᱨ ᱟᱠᱟᱱᱟ᱾ ᱛᱚ ᱡᱮᱛᱮ ᱵᱮᱲᱮ ᱵᱟᱭᱵᱮᱞ ᱱᱚᱣᱟ ᱥᱯᱚᱥᱴ ᱵᱷᱟᱵᱽ ᱨᱮ ᱞᱟᱹᱭᱮᱜᱼᱟ ᱡᱮ ᱛᱮᱦᱮᱧ ᱢᱟᱹᱥᱤ ᱠᱷᱚᱱᱟᱜ ᱯᱮ ᱜᱮᱫ ᱵᱷᱮᱜᱟᱨ ᱟᱠᱟᱱᱟ, ᱛᱟᱦᱚᱞᱮ ᱛᱮᱦᱮᱧ ᱪᱮᱫ ᱞᱮᱠᱟᱛᱮ ᱟᱵᱚ ᱛᱮᱦᱮᱧ ᱵᱟᱧᱪᱟᱣ ᱵᱚᱱ ᱧᱟᱢᱟ? ᱡᱮᱛᱮ ᱵᱮᱲᱮ ᱠᱷᱩᱫ ᱵᱟᱭᱵᱮᱞ ᱮ ᱞᱟᱹᱭᱮᱜᱼᱟ ᱡᱮ ᱛᱮᱦᱮᱧ ᱵᱟᱧᱪᱟᱣ ᱫᱚ ᱡᱤᱥᱩ ᱢᱟᱹᱥᱤ ᱨᱮ ᱢᱮᱱᱟᱜᱼᱟ᱾ ᱟᱯᱚᱥᱴᱚᱞ 4:12 ᱨᱚᱲᱮᱜᱼᱟ, ᱟᱨ ᱮᱴᱟᱜ ᱡᱟᱦᱟᱸ ᱨᱮ ᱵᱟᱧᱪᱟᱣ ᱫᱚ ᱵᱟᱹᱱᱩᱜ ᱟᱱᱟ, ᱮᱱᱛᱮ ᱮᱴᱟᱜ ᱧᱩᱛᱩᱢ ᱦᱚᱸ ᱵᱟᱹᱱᱩᱜ ᱟᱹᱱᱤᱡ ᱥᱮᱨᱢᱟ ᱞᱟᱛᱟᱨ ᱨᱮ ᱢᱟᱱᱣᱟ ᱠᱚ ᱛᱟᱞᱟᱨᱮ ᱮᱢᱟᱠᱟᱱ, ᱚᱱᱮ ᱚᱱᱟ ᱛᱮᱵᱚᱱ ᱵᱟᱧᱪᱟᱣ᱾ ᱛᱮᱦᱮᱧ ᱡᱤᱥᱩ ᱢᱟᱹᱥᱤ ᱨᱮ ᱠᱮᱵᱚᱞ ᱵᱟᱧᱪᱟᱣ ᱧᱟᱢᱚᱜᱼᱟ᱾ ᱢᱮᱱᱠᱷᱟᱱ ᱱᱚᱰᱮ ᱟᱹᱱ ᱢᱟᱱᱟᱣ ᱦᱚᱲ ᱠᱚ ᱞᱟᱹᱜᱤᱫ ᱫᱚ ᱱᱚᱰᱮ ᱥᱚᱫᱚᱨᱮᱜᱼᱟᱭ ᱵᱟᱭᱵᱮᱞ ᱡᱮ ᱟᱵᱚ ᱫᱚ ᱟᱹᱱ ᱠᱷᱚᱱᱟᱜ ᱵᱚ, ᱡᱩᱫᱤ ᱟᱹᱱ ᱵᱚ ᱢᱟᱱᱟᱣᱮᱫ ᱠᱷᱟᱱ ᱫᱚ ᱛᱮᱦᱮᱧ ᱢᱟᱹᱥᱤ ᱠᱷᱚᱱᱟᱜ ᱵᱚ ᱜᱮᱫ ᱵᱷᱮᱜᱟᱨᱚᱜ ᱠᱟᱱᱟ ᱟᱨ ᱫᱟᱭᱟ ᱠᱷᱚᱱᱟᱜ ᱵᱚ ᱧᱩᱨ ᱟᱠᱟᱱᱟ ᱢᱮᱱᱛᱮ᱾ ᱜᱟᱞᱟᱛᱤ ᱠᱚ 2:21 ᱵᱚ ᱯᱟᱲᱦᱟᱣᱟ᱾ ᱤᱥᱥᱚᱨ ᱨᱮᱭᱟᱜ ᱫᱟᱭᱟ ᱫᱚ ᱵᱟᱝ ᱟᱹᱣᱲᱤᱭᱟᱜ ᱦᱚᱪᱚᱭᱮᱫᱟ, ᱮᱱᱛᱮ ᱫᱷᱚᱨᱚᱢ ᱫᱚ ᱟᱹᱱ ᱦᱚᱛᱮ ᱛᱮᱜᱮ ᱦᱩᱭᱩᱜ ᱠᱟᱱ ᱠᱷᱟᱱ, ᱮᱸᱰᱮᱠᱷᱟᱱ ᱢᱟᱹᱥᱤ ᱫᱚ ᱟᱹᱣᱲᱤᱭᱟᱜ ᱜᱮ ᱜᱚᱡ ᱞᱮᱱᱟ᱾ ᱛᱚ ᱱᱚᱰᱮ ᱞᱟᱹᱭᱮᱜᱼᱟᱭ, ᱡᱩᱫᱤ ᱟᱹᱱ ᱦᱚᱛᱮ ᱛᱮ ᱟᱵᱚ ᱠᱚᱵᱚ ᱫᱷᱚᱨᱚᱢ ᱵᱚ ᱞᱮᱠᱷᱟᱜ ᱠᱟᱱᱟ, ᱛᱟᱦᱞᱮ ᱢᱟᱹᱥᱤᱭᱟᱜ ᱜᱩᱡᱩᱜ ᱫᱚ ᱵᱮᱨᱛᱷᱟ ᱜᱮᱭᱟ ᱢᱮᱱᱛᱮ᱾ ᱚᱨᱛᱷᱟᱛ ᱛᱮᱦᱮᱧ ᱢᱟᱹᱥᱤᱭᱟᱜ ᱡᱟᱦᱟᱸ ᱛᱤᱱᱟᱹᱜ ᱵᱟᱧᱪᱟᱣ ᱞᱟᱹᱜᱤᱫ ᱛᱮ ᱟᱡᱟᱜ ᱵᱚᱞᱤᱫᱟᱱ, ᱥᱟᱱᱟᱢ ᱟᱹᱱ ᱯᱩᱨᱟᱹᱣ ᱨᱮ ᱡᱟᱦᱟᱸ ᱛᱤᱱᱟᱹᱜ ᱮ ᱠᱟᱹᱢᱤ ᱯᱩᱨᱟᱹᱣ ᱟᱠᱟᱫ, ᱚᱱᱟ ᱥᱟᱱᱟᱢᱟᱜ ᱜᱮ ᱵᱮᱨᱛᱷᱟ ᱜᱮᱭᱟ᱾ ᱪᱮᱫᱟᱜ ᱥᱮ ᱛᱮᱦᱮᱧ ᱟᱹᱱ ᱦᱚᱛᱮ ᱛᱮᱵᱚ ᱵᱟᱧᱪᱟᱜᱼᱟ, ᱢᱮᱱᱠᱷᱟᱱ ᱛᱮᱦᱮᱧ ᱢᱟᱹᱥᱤ ᱡᱮᱦᱮᱛᱩ ᱚᱱᱟ ᱥᱟᱱᱟᱢᱟᱜ ᱠᱚ ᱯᱩᱨᱟᱹᱣ ᱟᱠᱟᱫ ᱠᱷᱟᱹᱛᱤᱨ ᱛᱮ ᱛᱮᱦᱮᱧ ᱟᱵᱚ ᱢᱟᱹᱥᱤᱭᱟᱜ ᱡᱚᱨᱩᱨᱤ ᱠᱟᱱᱟ, ᱟᱹᱱ ᱨᱮᱭᱟᱜ ᱡᱚᱨᱩᱨᱤ ᱫᱚ ᱵᱟᱝ ᱠᱟᱱᱟ᱾ ᱜᱟᱞᱟᱛᱤ ᱠᱚ 3 ᱨᱮᱭᱟᱜ 21 ᱠᱷᱚᱱᱟᱜ 26 ᱵᱚ ᱯᱟᱲᱦᱟᱣᱟ᱾ ᱮᱸᱰᱮᱠᱷᱟᱱ ᱟᱹᱱ ᱫᱚ ᱤᱥᱥᱚᱨᱟᱜ ᱜᱚᱜᱟᱜ ᱵᱤᱨᱩᱫᱷ ᱜᱮᱭᱟ? ᱚᱦᱚᱜᱮ᱾ ᱮᱱᱛᱮ ᱡᱤᱣᱤᱫ ᱦᱚᱪᱚ ᱫᱟᱲᱮ ᱠᱮᱭᱟᱭ ᱢᱤᱫᱴᱤᱡ ᱟᱹᱱ ᱮᱢᱟᱠᱟᱱ ᱛᱟᱦᱮᱸ ᱠᱟᱱ ᱠᱷᱟᱱ, ᱮᱸᱰᱮᱠᱷᱟᱱ ᱠᱷᱟᱹᱴᱤ ᱜᱮ ᱫᱷᱚᱨᱚᱢ ᱫᱚ ᱟᱹᱱ ᱛᱮᱜᱮ ᱦᱩᱭᱩᱜᱼᱟ᱾ ᱢᱮᱱᱠᱷᱟᱱ ᱥᱚᱥᱛᱚᱨ ᱫᱚ ᱥᱟᱱᱟᱢᱟᱜ ᱠᱚᱜᱮ ᱠᱟᱹᱭ ᱛᱟᱵᱮᱨᱮ ᱵᱚᱱᱫᱮᱡ, ᱡᱮᱢᱚᱱ ᱡᱤᱥᱩ ᱢᱟᱹᱥᱤ ᱨᱮ ᱵᱤᱥᱣᱟᱹᱥ ᱛᱮᱭᱟᱜ ᱜᱚᱜᱟᱜ ᱫᱚ ᱯᱟᱹᱛᱭᱟᱹᱣ ᱠᱚ ᱜᱮ ᱮᱢᱚᱜ᱾ ᱢᱮᱱᱠᱷᱟᱱ ᱵᱤᱥᱣᱟᱹᱥ ᱟᱹᱣᱨᱤ ᱥᱮᱴᱮᱨᱚᱜ ᱨᱮ ᱟᱹᱱ ᱛᱟᱹᱨᱤ ᱨᱮᱱ ᱵᱚᱱ ᱦᱚᱨᱚᱜ ᱮᱥᱮᱫ ᱦᱚᱪᱚᱜ ᱠᱟᱱ ᱛᱟᱦᱮᱸ ᱠᱟᱱᱟ᱾ ᱥᱚᱫᱚᱨᱚᱜ ᱞᱟᱹᱜᱤᱫᱚᱜ ᱠᱟᱱ ᱛᱟᱦᱮᱸ ᱠᱟᱱ ᱵᱤᱥᱣᱟᱹᱥ ᱞᱟᱹᱜᱤᱫ ᱵᱚᱱᱫᱮᱡ ᱦᱚᱪᱚ ᱠᱟᱱ ᱜᱮ᱾ ᱚᱱᱠᱟᱛᱮ ᱢᱟᱹᱥᱤ ᱴᱷᱮᱱ ᱟᱹᱭᱩᱨ ᱵᱚᱱ ᱢᱮᱱᱛᱮ ᱟᱹᱱ ᱫᱚ ᱟᱵᱚᱨᱮᱱ ᱮᱛᱚᱭ ᱦᱩᱭ ᱟᱠᱟᱱᱟᱭ, ᱡᱮᱢᱚᱱ ᱵᱤᱥᱣᱟᱹᱥ ᱛᱮᱵᱚᱱ ᱫᱷᱚᱨᱚᱢ ᱦᱚᱪᱚᱜ᱾ ᱢᱮᱱᱠᱷᱟᱱ ᱵᱤᱥᱣᱟᱹᱥ ᱥᱮᱴᱮᱨᱮᱱ ᱠᱷᱟᱱ ᱮᱛᱚᱭ ᱛᱟᱵᱮᱨᱮ ᱟᱨ ᱫᱚ ᱵᱟᱹᱱᱩᱜ ᱵᱚᱱᱟ᱾ ᱮᱱᱛᱮ ᱥᱟᱱᱟᱢ ᱠᱚᱜᱮ ᱤᱥᱥᱚᱨ ᱨᱮᱱ ᱦᱚᱯᱚᱱ ᱠᱟᱱᱟ ᱯᱮ ᱢᱟᱹᱥᱤ ᱡᱤᱥᱩ ᱨᱮ ᱯᱟᱹᱛᱭᱟᱹᱣ ᱛᱮ᱾ ᱛᱚ ᱱᱚᱰᱮ ᱡᱟᱦᱟᱸ ᱱᱚᱰᱮ ᱥᱚᱫᱚᱨᱮᱜᱼᱟᱭ ᱡᱮ ᱟᱹᱱ ᱫᱚ ᱢᱤᱫᱴᱟᱝ ᱥᱚᱢᱚᱭ ᱞᱟᱹᱜᱤᱫ ᱛᱟᱦᱮᱸ ᱞᱮᱱᱟ, ᱟᱨ ᱟᱹᱱ ᱫᱚ ᱡᱟᱦᱟᱸ ᱫᱚ ᱢᱤᱫᱴᱟᱝ ᱥᱠᱩᱞ ᱢᱟᱥᱴᱚᱨ ᱞᱮᱠᱟ ᱮᱛᱚᱭ ᱞᱮᱠᱟᱭ ᱛᱟᱦᱮᱸ ᱞᱮᱱᱟ᱾ ᱢᱮᱱᱠᱷᱟᱱ ᱡᱮᱛᱮ ᱵᱮᱲᱮ ᱵᱤᱥᱥᱟᱹᱥ ᱥᱮᱴᱮᱨᱮᱱᱟ, ᱡᱤᱥᱩ ᱢᱟᱹᱥᱤ ᱡᱮᱛᱮ ᱵᱮᱲᱮ ᱱᱚᱣᱟ ᱫᱷᱟᱹᱨᱛᱤ ᱨᱮ ᱦᱮᱡ ᱮᱱᱟᱭ, ᱟᱨ ᱚᱱᱟ ᱯᱚᱨᱮ ᱛᱮᱫᱚ ᱮᱱᱛᱮ ᱩᱱᱤ ᱥᱠᱩᱞ ᱢᱟᱥᱴᱚᱨ ᱵᱟᱝᱢᱟ ᱟᱹᱱ ᱨᱮᱭᱟᱜ ᱡᱟᱹᱨᱩᱲ ᱫᱚ ᱵᱟᱹᱱᱩᱜ ᱟᱹᱱᱤᱡ᱾ ᱢᱮᱱᱠᱷᱟᱱ ᱱᱤᱛᱚᱜ ᱫᱚ ᱡᱟᱦᱟᱸ ᱫᱚ ᱚᱥᱚᱞ ᱵᱤᱥᱚᱭ ᱚᱠᱚᱭ ᱠᱟᱱᱟᱭ, ᱩᱱᱤ ᱛᱟᱵᱮᱨᱮ ᱛᱮᱦᱮᱧ ᱫᱚ, ᱚᱱᱟᱛᱮ ᱟᱵᱚ ᱫᱚ ᱫᱟᱭᱟ ᱛᱟᱵᱮᱨᱮ ᱢᱮᱱᱟᱜ ᱵᱚᱣᱟ᱾ ᱟᱹᱱ ᱛᱟᱹᱨᱤ ᱨᱮᱱ ᱫᱚᱵᱚ ᱵᱟᱝ ᱠᱟᱱᱟ, ᱟᱹᱱ ᱛᱟᱵᱮᱨ ᱫᱚ ᱵᱟᱹᱱᱩᱜ ᱵᱚᱣᱟ, ᱢᱮᱱᱠᱷᱟᱱ ᱛᱮᱦᱮᱧ ᱫᱟᱭᱟ ᱛᱟᱵᱮᱨᱮ ᱢᱮᱱᱟᱜ ᱵᱚᱣᱟ᱾ ᱟᱹᱱ ᱫᱚ ᱢᱟᱹᱥᱤ ᱴᱷᱮᱱᱮ ᱟᱹᱭᱩᱨ ᱥᱮᱴᱮᱨ ᱠᱮᱫ ᱵᱚᱱᱟ᱾ ᱟᱨ ᱚᱱᱟᱛᱮ ᱟᱹᱱ ᱫᱚ ᱥᱟᱱᱟᱢ ᱜᱷᱩᱲᱤ ᱜᱮ ᱡᱤᱥᱩ ᱢᱟᱹᱥᱤ ᱜᱮ ᱩᱫᱩᱜ ᱮ ᱠᱟᱱ ᱛᱟᱦᱮᱸᱫ᱾ ᱟᱨ ᱥᱟᱱᱟᱢ ᱞᱮᱠᱟᱱ ᱵᱤᱥᱚᱭ ᱠᱚᱨᱮ ᱠᱷᱚᱱᱟᱜ ᱡᱩᱫᱤ ᱵᱚ ᱪᱤᱱᱛᱟᱹᱭᱟ, ᱮᱱᱠᱷᱟᱱ ᱵᱚ ᱵᱟᱲᱟᱭ ᱫᱟᱲᱮᱭᱟᱜᱼᱟ ᱡᱮ ᱟᱹᱱ ᱫᱚ ᱡᱤᱥᱩ ᱢᱟᱹᱥᱤ ᱜᱮ ᱩᱫᱩᱜ ᱮ ᱠᱟᱱ ᱛᱟᱦᱮᱸᱫ᱾ ᱟᱯᱚᱥᱛᱚᱞ 15 ᱨᱮᱭᱟᱜ 7 ᱠᱷᱚᱱᱟᱜ 11 ᱨᱮ, ᱡᱟᱦᱟᱸ ᱫᱚ ᱯᱟᱛᱨᱟᱥᱟᱜ ᱥᱴᱮᱴᱢᱮᱱᱴ ᱵᱚᱱ ᱟᱸᱡᱚᱢᱟ᱾ ᱟᱨ ᱰᱷᱮᱨ ᱴᱷᱮᱠᱨᱟ ᱴᱷᱤᱠᱨᱤ ᱦᱩᱭᱮᱱ ᱠᱷᱟᱱ ᱯᱟᱛᱨᱟᱥ ᱫᱚ ᱛᱤᱸᱜᱩᱭᱮᱱ ᱛᱮ ᱢᱮᱛᱟᱜ ᱠᱚᱣᱟᱭ, ᱮ ᱵᱚᱭᱦᱟ ᱠᱚ, ᱟᱯᱮ ᱯᱮ ᱵᱟᱰᱟᱭ ᱜᱮᱭᱟ ᱮᱦᱚᱵ ᱫᱤᱱ ᱠᱚᱨᱮ ᱪᱮᱫ ᱞᱮᱠᱟ ᱤᱥᱥᱚᱨ ᱫᱚ ᱟᱯᱮ ᱠᱚ ᱛᱟᱞᱟ ᱠᱷᱚᱱᱮ ᱵᱟᱪᱷᱟᱣᱮᱱᱟᱭ, ᱡᱮᱢᱚᱱ ᱤᱧᱟᱹᱜ ᱢᱚᱪᱟᱛᱮ ᱵᱚᱸᱜᱟᱱ ᱦᱚᱲ ᱡᱟᱹᱛ ᱨᱮᱱ ᱠᱚ ᱵᱷᱟᱜᱮ ᱥᱚᱢᱵᱟᱫ ᱨᱮᱭᱟᱜ ᱠᱟᱛᱷᱟ ᱠᱚ ᱟᱸᱡᱚᱢ ᱟᱨ ᱠᱚ ᱯᱟᱹᱛᱭᱟᱹᱣ᱾ ᱟᱨ ᱚᱱᱛᱚᱨ ᱵᱟᱰᱟᱭᱤᱡ ᱤᱥᱥᱚᱨ ᱫᱚ ᱩᱱᱠᱩᱭ ᱜᱚᱦᱟᱫ ᱠᱚᱣᱟ, ᱥᱚᱱᱚᱛ ᱡᱤᱣᱤ ᱮᱢᱟᱫ ᱠᱚᱛᱮ ᱟᱵᱚᱭ ᱮᱢᱟᱫ ᱵᱚᱱ ᱞᱮᱠᱟᱜᱮ, ᱟᱨ ᱪᱮᱫ ᱵᱷᱮᱜᱟᱨ ᱦᱚᱸ ᱵᱟᱭ ᱫᱚᱦᱚ ᱞᱟᱜ ᱟᱵᱚᱱ ᱟᱨ ᱩᱱᱠᱩ ᱛᱟᱞᱟᱨᱮ᱾ ᱵᱤᱥᱥᱟᱹᱥ ᱦᱚᱛᱮᱛᱮ ᱩᱱᱠᱩᱣᱟᱜ ᱢᱚᱱᱮ ᱥᱟᱯᱷᱟ ᱠᱮᱫ ᱛᱟᱠᱚ ᱛᱮ᱾ ᱮᱸᱰᱮᱠᱷᱟᱱ ᱱᱤᱛᱚᱜ ᱫᱚ ᱪᱮᱫ ᱤᱭᱟᱹᱛᱮ ᱤᱥᱥᱚᱨ ᱯᱮ ᱵᱤᱰᱟᱹᱣ ᱮᱫᱮᱭᱟ? ᱪᱮᱞᱟ ᱠᱚ ᱛᱟᱨᱮᱱ ᱨᱮ ᱢᱤᱫᱴᱤᱡ ᱟᱨᱟᱬ ᱯᱮ ᱞᱟᱫᱮ ᱞᱮᱜᱟᱭ ᱛᱮ, ᱚᱱᱮ ᱚᱠᱟᱴᱟᱜ ᱟᱵᱚᱨᱮᱱ ᱦᱟᱯᱲᱟᱢ ᱠᱚᱦᱚᱸ ᱟᱨ ᱟᱵᱚ ᱦᱚᱸ ᱵᱟᱵᱚᱱ ᱜᱚᱜ ᱫᱟᱲᱮᱭᱟᱜ᱾ ᱵᱤᱪᱠᱚᱢ ᱵᱚᱱ ᱯᱟᱹᱛᱭᱟᱹᱣ ᱟᱠᱟᱱ ᱯᱨᱚᱵᱷᱩ ᱡᱤᱥᱩᱣᱟᱜ ᱫᱟᱭᱟ ᱛᱮᱜᱮ ᱵᱚᱱ ᱵᱟᱧᱪᱟᱜᱼᱟ, ᱩᱱᱠᱩ ᱞᱮᱠᱟᱜᱮ᱾ ᱛᱚ ᱱᱚᱰᱮ ᱢᱤᱫᱴᱟᱝ ᱵᱤᱥᱚᱭ ᱵᱚ ᱵᱩᱡᱷᱟᱹᱣ ᱫᱟᱲᱮᱭᱟᱜ ᱠᱟᱱᱟ ᱡᱮ ᱱᱚᱰᱮ ᱡᱟᱦᱟᱸ ᱟᱹᱱ, ᱡᱟᱦᱟᱸ ᱫᱚ ᱤᱥᱨᱟᱭᱮᱞ ᱦᱚᱲ ᱠᱚ ᱵᱟᱠᱚ ᱜᱚᱜ ᱫᱟᱲᱮᱭᱟᱜ ᱛᱟᱦᱮᱸᱫ, ᱢᱮᱱᱠᱷᱟᱱ ᱚᱱᱟ ᱟᱹᱱ ᱜᱮ ᱛᱮᱦᱮᱧ ᱡᱩᱫᱤ ᱛᱮᱦᱮᱧ ᱟᱵᱚ ᱠᱚ ᱡᱤᱥᱩ ᱢᱟᱹᱥᱤ ᱨᱮ ᱦᱮᱡ ᱠᱟᱛᱮ ᱟᱨᱦᱚᱸ ᱚᱱᱟ ᱜᱚᱜ ᱞᱟᱹᱜᱤᱫ ᱛᱮᱵᱚ ᱠᱩᱨᱩᱢᱩᱴᱩᱭᱮᱫᱼᱟ, ᱢᱮᱱᱠᱷᱟᱱ ᱱᱚᱣᱟ ᱠᱟᱛᱷᱟ ᱵᱮᱥ ᱞᱮᱠᱟ ᱱᱚᱰᱮ ᱯᱟᱲᱦᱟᱣ ᱛᱟᱵᱚᱱ ᱯᱮ ᱟᱨ ᱯᱮ ᱵᱩᱡᱷᱟᱹᱣ ᱫᱟᱲᱮᱭᱟᱜᱼᱟ ᱡᱮ ᱯᱟᱛᱨᱟᱥ ᱱᱚᱰᱮ ᱪᱮᱫ ᱠᱟᱛᱷᱟᱭ ᱥᱚᱫᱚᱨᱮᱜᱼᱟ, ᱡᱮ ᱡᱟᱦᱟᱸ ᱫᱚ ᱦᱟᱯᱲᱟᱢ ᱠᱚ ᱵᱟᱠᱚ ᱜᱚᱜ ᱫᱟᱲᱮᱭᱟᱜᱼᱟ, ᱚᱱᱟ ᱪᱮᱫᱟᱜ ᱱᱩᱠᱩ ᱪᱮᱞᱟ ᱠᱚ ᱟᱨᱦᱚᱸ ᱜᱚᱜ ᱞᱟᱹᱜᱤᱫ ᱛᱮᱵᱚ ᱮᱢᱟ ᱠᱚ ᱠᱟᱱᱟ᱾ ᱢᱮᱱᱠᱷᱟᱱ ᱱᱚᱰᱮ ᱞᱟᱹᱭᱮᱜᱼᱟ ᱡᱮ ᱛᱮᱦᱮᱧ ᱯᱨᱚᱵᱷᱩ ᱡᱤᱥᱩᱣᱟᱜ ᱫᱟᱭᱟ ᱛᱮᱜᱮ ᱵᱚᱱ ᱵᱟᱧᱪᱟᱣ ᱟᱠᱟᱱᱟ᱾ ᱢᱮᱱᱠᱷᱟᱱ ᱱᱚᱣᱟ ᱜᱚᱜ, ᱱᱚᱣᱟ ᱢᱟᱱᱟᱣ, ᱱᱚᱣᱟ ᱠᱩᱨᱩᱢᱩᱴᱩ ᱛᱮ, ᱱᱚᱣᱟ ᱯᱩᱨᱟᱹᱣ ᱟᱛᱮ, ᱱᱚᱣᱟ ᱟᱹᱱ ᱢᱟᱱᱟᱣ ᱯᱩᱨᱟᱹᱣ ᱛᱮ ᱟᱵᱚ ᱵᱟᱧᱪᱟᱣ ᱵᱟᱵᱚᱱ ᱧᱟᱢᱟ᱾ ᱫᱩᱞᱟᱹᱲᱤᱭᱟᱹ ᱵᱚᱭᱦᱟ ᱟᱨ ᱢᱤᱥᱨᱟ ᱠᱚ, ᱱᱚᱣᱟ ᱵᱷᱤᱰᱤᱭᱳ ᱯᱮ ᱧᱮᱞᱮᱫ, ᱟᱯᱮ ᱠᱚᱴᱷᱮᱱ ᱱᱮᱦᱚᱨ ᱛᱟᱦᱮᱱ ᱠᱟᱱᱟ ᱡᱮ ᱦᱩᱭ ᱫᱟᱲᱮᱭᱟᱜᱼᱟ ᱟᱹᱱ ᱤᱫᱤ ᱠᱟᱛᱮ ᱟᱞᱟᱜᱽ ᱵᱷᱤᱰᱤᱭᱳ ᱯᱮ ᱧᱟᱢᱟ, ᱟᱨ ᱱᱚᱣᱟ ᱵᱷᱤᱰᱤᱭᱳ ᱨᱮᱭᱟᱜ ᱰᱤᱥᱠᱨᱤᱯᱥᱚᱱ ᱨᱮᱦᱚᱸ ᱞᱤᱝᱠ ᱯᱮ ᱧᱟᱢ ᱫᱟᱲᱮᱭᱟᱜᱼᱟ᱾ ᱢᱮᱱᱠᱷᱟᱱ ᱛᱮᱦᱮᱧ ᱡᱟᱦᱟᱸ ᱯᱟᱥᱴᱚᱨ ᱯᱨᱚᱪᱟᱨᱚᱠ ᱟᱹᱱ ᱢᱟᱱᱟᱣ ᱞᱟᱹᱜᱤᱫ ᱠᱚ ᱵᱟᱫᱷᱚᱭᱮᱫ ᱯᱮᱭᱟ, ᱩᱱᱠᱩ ᱴᱷᱮᱱ ᱠᱷᱚᱱᱟᱜ ᱥᱟᱵᱫᱷᱟᱱ᱾ ᱥᱟᱹᱨᱤᱭᱟᱜ ᱵᱚᱱ ᱵᱟᱰᱟᱭ ᱢᱟ ᱟᱨ ᱥᱟᱹᱨᱤᱭᱟᱜ ᱜᱮ ᱟᱵᱚ ᱤᱥᱥᱚᱨ ᱴᱷᱮᱱ ᱵᱚ᱾ ᱜᱟᱞᱟᱛᱤ 5 ᱨᱮᱭᱟᱜ 1 ᱨᱮᱵᱚᱱ ᱠᱳᱴ ᱠᱟᱛᱮ ᱟᱭᱢᱟ ᱥᱚᱢᱚᱭ ᱵᱚᱱ ᱨᱚᱲᱟ ᱡᱮ ᱥᱣᱟᱫᱷᱤᱱᱚᱜ ᱞᱟᱹᱜᱤᱫ ᱜᱮ ᱢᱟᱹᱥᱤ ᱫᱚᱭ ᱥᱣᱟᱫᱷᱤᱱ ᱠᱮᱫ ᱵᱚᱱᱟᱭ᱾ ᱚᱱᱟᱛᱮ ᱛᱤᱸᱜᱩ ᱠᱮᱴᱮᱡ ᱟᱠᱟᱱ ᱛᱟᱦᱮᱱ ᱯᱮ ᱟᱨ ᱜᱚᱞᱟᱢᱚᱜ ᱨᱮᱭᱟᱜ ᱟᱨᱟᱲ ᱨᱮ ᱜᱷᱩᱨᱭᱟᱹ ᱟᱞᱚᱯᱮ ᱡᱚᱲᱟᱜᱼᱟ᱾ ᱛᱚ ᱱᱚᱣᱟ ᱠᱟᱛᱷᱟ ᱟᱹᱰᱤᱜᱟᱱ ᱥᱚᱢᱚᱭ ᱨᱮ ᱟᱵᱚ ᱵᱟᱵᱚ ᱵᱩᱡᱷᱟᱹᱣᱟ, ᱢᱮᱱᱠᱷᱟᱱ ᱱᱚᱰᱮ ᱡᱩᱫᱤ ᱥᱚᱱᱫᱚᱨᱵᱷᱚ ᱚᱱᱩᱥᱟᱨ ᱵᱚᱱ ᱧᱮᱞᱟ, ᱢᱮᱱᱠᱷᱟᱱ ᱱᱚᱰᱮ ᱡᱟᱦᱟᱸ ᱠᱟᱛᱷᱟ ᱯᱟᱣᱩᱞᱮ ᱨᱚᱲ ᱟᱠᱚ ᱠᱟᱱᱟ ᱡᱮ ᱩᱱᱠᱩ ᱵᱤᱥᱮᱥᱤ ᱢᱮᱛᱟ ᱠᱚ ᱠᱟᱱᱟᱭ ᱡᱟᱦᱟᱸᱭ ᱠᱚᱫᱚ ᱥᱚᱱᱚᱛ ᱵᱟᱝᱢᱟ ᱠᱷᱟᱛᱱᱟᱜ ᱟᱨ ᱚᱱᱟ ᱠᱷᱟᱛᱱᱟᱜ ᱵᱤᱫᱷᱤ ᱠᱚ ᱢᱟᱱᱟᱣᱮᱫ ᱛᱟᱦᱮᱸᱫ ᱟᱨ ᱩᱱᱠᱩ ᱵᱤᱥᱮᱥᱤ ᱢᱮᱛᱟ ᱠᱚ ᱠᱟᱱᱟᱭ ᱡᱮ ᱟᱨᱦᱚᱸ ᱫᱚᱦᱲᱟ ᱜᱚᱞᱟᱢ ᱛᱮ ᱵᱟᱝᱢᱟ ᱚᱱᱟ ᱟᱹᱱ ᱨᱮᱭᱟᱜ ᱜᱚᱞᱟᱢ ᱛᱮ ᱪᱮᱫᱟᱜ ᱯᱮ ᱪᱟᱞᱟᱜᱼᱟ? ᱪᱮᱫᱟᱜ ᱥᱮ ᱟᱯᱮ ᱫᱚ ᱢᱟᱹᱥᱤ ᱴᱷᱮᱱ ᱠᱷᱚᱱᱟᱜ, ᱢᱟᱹᱥᱤ ᱨᱮ ᱛᱮᱦᱮᱧ ᱫᱚ ᱥᱣᱟᱫᱷᱤᱱ ᱯᱮ ᱧᱟᱢ ᱟᱠᱟᱫ᱾ ᱟᱨ ᱚᱱᱟᱛᱮ ᱟᱵᱚ ᱠᱚ ᱵᱩᱡᱷᱟᱹᱣ ᱦᱩᱭᱩᱜ ᱛᱟᱵᱚᱱᱟ ᱡᱮ ᱛᱮᱦᱮᱧ ᱡᱩᱫᱤ ᱛᱮᱦᱮᱧ ᱢᱟᱹᱥᱤ ᱨᱮᱵᱚ ᱦᱮᱡ ᱟᱠᱟᱱᱟ, ᱢᱮᱱᱠᱷᱟᱱ ᱛᱮᱦᱮᱧ ᱫᱚ ᱟᱹᱱ ᱜᱚᱵᱚᱞ ᱨᱮᱫᱚ ᱵᱟᱹᱱᱩᱜ ᱵᱚᱣᱟ, ᱢᱮᱱᱠᱷᱟᱱ ᱛᱮᱦᱮᱧ ᱫᱟᱭᱟ ᱜᱚᱵᱚᱞ ᱨᱮ ᱢᱮᱱᱟᱜ ᱵᱚᱣᱟ᱾ ᱛᱮᱦᱮᱧ ᱫᱚ ᱢᱳᱥᱮᱭᱟᱜ ᱟᱹᱱ ᱨᱮᱫᱚ ᱛᱮᱦᱮᱧ ᱫᱚ ᱵᱟᱹᱱᱩᱜ ᱵᱚᱣᱟ, ᱢᱮᱱᱠᱷᱟᱱ ᱢᱟᱹᱥᱤᱭᱟᱜ ᱟᱹᱱ, ᱢᱟᱹᱥᱤᱭᱟᱜ ᱵᱮᱵᱚᱥᱛᱷᱟ ᱨᱮ ᱛᱮᱦᱮᱧ ᱟᱵᱚ ᱠᱚ ᱢᱮᱱᱟᱜ ᱵᱚᱣᱟ᱾ ᱛᱚ ᱫᱩᱞᱟᱹᱲ ᱵᱚᱭᱦᱟ ᱠᱚ, ᱱᱚᱣᱟ ᱵᱷᱤᱰᱤᱭᱳ ᱨᱮ ᱡᱩᱫᱤ ᱠᱤᱪᱷᱤ ᱪᱮᱫᱚᱜ ᱨᱮᱭᱟᱜ ᱵᱤᱥᱚᱭ ᱯᱮ ᱧᱟᱢ ᱠᱮᱜᱼᱟ, ᱛᱟᱦᱚᱞᱮ ᱠᱚᱢᱮᱱᱴ ᱨᱮᱦᱚᱸ ᱡᱮᱢᱚᱱ ᱵᱟᱲᱟᱭ ᱦᱚᱪᱚᱧ ᱯᱮ᱾ ᱟᱨ ᱚᱱᱟ ᱥᱟᱞᱟᱜ ᱛᱮ ᱦᱤᱡᱩᱜ ᱠᱟᱱ ᱫᱤᱱ ᱨᱮ ᱟᱹᱱ ᱵᱟᱵᱚᱫ ᱛᱮᱭᱟᱜ ᱟᱨ ᱱᱚᱣᱟ ᱴᱚᱯᱤᱠ ᱤᱫᱤ ᱨᱤᱞᱮᱴᱮᱰ ᱟᱭᱢᱟ ᱵᱷᱤᱰᱤᱭᱳ ᱯᱮ ᱧᱟᱢ ᱫᱟᱲᱮᱭᱟᱜᱼᱟ᱾ ᱚᱱᱟᱛᱮ ᱪᱮᱱᱮᱞ ᱡᱩᱫᱤ ᱵᱟᱯᱮ ᱥᱟᱵᱥᱠᱨᱟᱭᱤᱵ ᱟᱠᱟᱫ, ᱛᱟᱦᱚᱞᱮ ᱥᱟᱵᱥᱠᱨᱟᱭᱤᱵ ᱛᱟᱵᱚᱱ ᱯᱮ, ᱡᱮᱢᱚᱱ ᱟᱵᱚ ᱠᱚ ᱥᱟᱹᱨᱤ ᱥᱤᱠᱷᱱᱟᱹᱛ ᱨᱮᱵᱚ ᱞᱟᱦᱟᱜ᱾ ᱟᱨ ᱱᱚᱣᱟ ᱜᱮ ᱱᱚᱣᱟ ᱤᱧᱟᱹᱜ ᱪᱮᱱᱮᱞ ᱟᱨ ᱤᱧᱟᱹᱜ ᱢᱚᱠᱥᱚᱫ ᱠᱟᱱᱟ, ᱡᱮᱢᱚᱱ ᱱᱚᱣᱟ